ᱥᱟᱱᱟᱢ ᱠᱚ ᱥᱮᱛᱟᱜ ᱡᱚᱦᱟᱨ᱾ ᱛᱚ ᱛᱤᱦᱤᱧ ᱦᱚᱸ ᱥᱮᱛᱟᱜ ᱟᱹᱰᱤ ᱨᱮ ᱵᱮᱨᱮᱫ ᱵᱟᱲᱟ ᱠᱟᱛᱮᱫ ᱛᱚᱵᱮ ᱦᱩᱛᱩᱢ ᱥᱟᱯᱷᱟ ᱵᱟᱲᱟᱭᱮᱱᱟᱹᱧ ᱟᱨ ᱨᱟᱪᱟ ᱠᱚᱧ ᱡᱚᱜ ᱵᱟᱲᱟ ᱠᱮᱫᱟ᱾ ᱟᱨ ᱡᱚᱢ ᱵᱟᱲᱟ ᱠᱟᱛᱮᱫ ᱱᱚᱜᱼᱚᱭ ᱱᱤᱛᱚᱜ ᱫᱚ ᱰᱤᱭᱩᱴᱤ ᱥᱮᱫ ᱤᱧ ᱩᱰᱩᱠᱚᱜ ᱠᱟᱱᱟ᱾ ᱱᱚᱜᱼᱚᱭ ᱯᱮ ᱧᱮᱞ ᱮᱫᱟ, ᱚᱞᱨᱮᱰᱤ ᱚᱲᱟᱜ ᱠᱚᱧ ᱵᱚᱱᱫ ᱠᱮᱫᱟ, ᱪᱟᱹᱵᱤ ᱵᱚᱱᱫ ᱠᱤᱫᱟᱹᱧ ᱱᱚᱜᱼᱚᱭ᱾ ᱟᱨ ᱱᱤᱛᱚᱜ ᱫᱚ ᱰᱤᱭᱩᱴᱤ ᱥᱮᱫ ᱤᱧ ᱩᱰᱩᱠᱚᱜᱼᱟ᱾ ᱟᱫᱚ ᱚᱠᱟ ᱥᱮᱫ ᱤᱧ ᱪᱟᱞᱟᱜᱼᱟ, ᱤᱧ ᱧᱮᱞ ᱦᱚᱪᱚ ᱵᱚᱱᱟᱹᱧ ᱦᱟᱸᱜ᱾ ᱱᱚᱜᱼᱚᱭ ᱵᱟᱭᱤᱠ ᱦᱚᱸᱧ ᱨᱮᱰᱤ ᱠᱮᱫᱟ᱾ ᱟᱫᱚ ᱱᱚᱜᱼᱚ ᱱᱚᱣᱟ ᱰᱟᱹᱵᱽᱨᱟᱹ ᱨᱩᱢ ᱴᱷᱮᱡ ᱵᱟᱹᱧ ᱥᱤᱧ ᱠᱟᱫᱟ, ᱱᱚᱜᱼᱚᱭ ᱥᱤᱧ ᱦᱚᱴᱚ ᱠᱟᱜᱼᱟ᱾ ᱵᱟᱠᱷᱟᱡ ᱱᱚᱸᱰᱮ ᱟᱨᱦᱚᱸ ᱥᱟᱵᱚᱱ ᱠᱚ ᱢᱮᱱᱟᱜᱼᱟ, ᱢᱮᱨᱚᱢ ᱠᱚᱠᱚ ᱡᱚᱢᱟ᱾ ᱟᱨ ᱚᱲᱟᱜ ᱦᱚᱲ ᱢᱟ ᱚᱱᱮᱧ ᱞᱟᱹᱭ ᱠᱚᱣᱟ ᱵᱚᱱ, ᱢᱟᱱᱮ ᱵᱤᱥᱮᱥ ᱠᱟᱨᱚᱱ ᱛᱮ ᱵᱟᱹᱱᱩᱭᱟ ᱚᱲᱟᱜ ᱨᱮ᱾ ᱟᱫᱚ ᱱᱚᱜᱼᱚ ᱱᱚᱝᱠᱟ ᱡᱚᱛᱚᱣᱟᱜ ᱤᱧ ᱜᱮ ᱠᱟᱹᱢᱤ ᱦᱩᱭᱩᱜ ᱠᱟᱱ ᱛᱤᱧᱟᱹ ᱟᱨ ᱱᱚᱜᱼᱚ ᱱᱚᱝᱠᱟᱧ ᱡᱚᱜ ᱥᱟᱯᱷᱟ ᱠᱟᱫᱟ᱾ ᱛᱚᱵᱮ ᱱᱤᱛᱚᱜ ᱫᱚᱧ ᱢᱚᱦᱰᱟ ᱞᱟᱹᱜᱤᱫᱚᱜ ᱠᱟᱱᱟ, ᱮᱱᱛᱮ ᱴᱟᱭᱤᱢ ᱦᱚᱸ ᱦᱩᱭᱩᱜ ᱠᱟᱱ ᱛᱤᱧᱟᱹ᱾ ᱟᱨ ᱱᱚᱜᱼᱚᱭ ᱵᱟᱭᱤᱠ ᱦᱚᱸ, ᱟᱨᱤᱧ ᱥᱮᱱᱚᱜ ᱠᱟᱱᱟ, ᱚᱠᱟᱛᱮᱧ ᱥᱮᱱᱚᱜᱼᱟ ᱚᱠᱟᱛᱮ ᱵᱟᱝ, ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱤᱧ ᱵᱟᱰᱟᱭ ᱦᱚᱪᱚ ᱵᱚᱱᱟ ᱥᱮ ᱯᱮ ᱵᱟᱰᱟᱭ ᱫᱟᱲᱮᱭᱟᱜᱼᱟ ᱡᱮ ᱤᱧ ᱚᱠᱟ ᱡᱟᱭᱜᱟᱧ ᱪᱟᱞᱟᱜ ᱠᱟᱱᱟ᱾ ᱛᱚᱵᱮ ᱯᱷᱟᱭᱱᱟᱞᱤ ᱥᱮᱴᱮᱨ ᱦᱩᱭᱱᱟ᱾ ᱟᱨ ᱛᱤᱦᱤᱧᱟᱜ ᱰᱤᱭᱩᱴᱤ ᱫᱚ ᱱᱚᱰᱮ ᱠᱟᱱ ᱛᱤᱧ ᱜᱮᱭᱟ, ᱪᱮᱫᱟᱜ ᱥᱮ ᱱᱚᱰᱮ ᱚᱠᱚᱭ ᱫᱚ ᱠᱩᱢᱟᱹᱝ ᱠᱩᱲᱤ ᱦᱩᱭᱩᱜᱼᱟ, ᱩᱱᱤᱜᱮ ᱢᱟᱱᱮ ᱮᱠᱡᱟᱢ ᱚᱞ ᱞᱟᱹᱜᱤᱫ ᱤᱧ ᱟᱹᱜᱩ ᱠᱟᱫᱮᱭᱟ᱾ ᱟᱨ ᱱᱚᱜᱼᱚᱭ ᱱᱚᱰᱮ ᱵᱚᱞᱚᱜ ᱠᱟᱱᱟ, ᱱᱚᱰᱮ ᱜᱮ ᱛᱤᱦᱤᱧ ᱫᱚ ᱮᱠᱡᱟᱢᱮ ᱚᱞᱟ᱾ ᱛᱚᱵᱮ ᱱᱤᱛᱚᱜ ᱫᱚ ᱤᱧ ᱫᱚᱧ ᱦᱮᱡ ᱮᱱᱟ ᱟᱨ ᱱᱚᱣᱟ ᱚᱠᱟᱴᱟᱜ ᱫᱚ BBC ᱨᱮᱭᱟᱜ ᱵᱩᱠ ᱨᱩᱢ ᱢᱮᱱᱟᱜ, ᱠᱤᱛᱟᱹᱵ ᱫᱚᱠᱟᱱ, ᱟᱨ ᱚᱸᱰᱮ ᱜᱮ ᱢᱤᱫ ᱜᱷᱟᱹᱲᱤᱡ ᱤᱧ ᱡᱤᱨᱟᱹᱣ ᱠᱟᱱᱟ, ᱱᱚᱰᱮ ᱜᱤᱧ ᱡᱤᱨᱟᱹᱣ ᱠᱟᱱᱟ᱾ ᱟᱨ ᱱᱚᱰᱮᱧ ᱧᱮᱞ ᱦᱚᱪᱚ ᱵᱚᱱᱟ, ᱟᱹᱰᱤ ᱢᱚᱡᱽ ᱢᱚᱡᱽ ᱠᱤᱛᱟᱹᱵ ᱢᱮᱱᱟᱜᱼᱟ, ᱡᱟᱦᱟᱸᱭ ᱠᱚ ᱡᱩᱫᱤ ᱯᱮ ᱠᱤᱨᱤᱧ ᱠᱷᱟᱱ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱢᱚᱡᱽ ᱢᱚᱡᱽ ᱠᱤᱛᱟᱹᱵ, ᱠᱚᱞᱚᱢ ᱠᱚ ᱢᱮᱱᱟᱜᱼᱟ, ᱵᱩᱦᱤ ᱠᱚ, ᱡᱚᱛᱚᱣᱟᱜ ᱡᱤᱱᱤᱥ ᱱᱚᱰᱮᱢ ᱧᱟᱢᱟ᱾ ᱵᱟᱦᱟ ᱠᱚ ᱢᱮᱱᱟᱜᱼᱟ, ᱦᱟᱱᱮ ᱵᱮᱜᱽ ᱠᱚ, ᱜᱚᱜ ᱵᱮᱜᱽ ᱠᱚᱦᱚᱸ᱾ ᱱᱚᱜᱼᱚᱭ ᱱᱚᱣᱟ ᱠᱚᱫᱚ ᱵᱩᱦᱤ, ᱟᱨ ᱱᱚᱣᱟ ᱫᱚ ᱯᱷᱞᱟᱠᱥ ᱠᱚ ᱢᱮᱱᱟᱜᱼᱟ, ᱥᱮ ᱡᱮᱢᱤᱴᱤ ᱠᱚ᱾ ᱥᱠᱩᱞ ᱨᱮᱭᱟᱜ ᱡᱤᱱᱤᱥ ᱫᱚ ᱯᱨᱟᱭ ᱱᱚᱰᱮ ᱧᱟᱢᱚᱜ ᱠᱟᱱᱟ᱾ ᱟᱨ ᱱᱚᱣᱟ ᱫᱚᱠᱟᱱ ᱨᱮᱜᱮ ᱤᱧ ᱦᱚᱸᱧ ᱫᱩᱲᱩᱵ ᱠᱟᱱᱟ᱾ ᱟᱨ ᱱᱚᱰᱮ ᱱᱚᱜᱼᱚᱭ ᱟᱹᱰᱤ ᱢᱚᱡᱽ ᱢᱚᱡᱽ ᱠᱤᱛᱟᱹᱵ ᱠᱚ ᱢᱮᱱᱟᱜᱼᱟ, ᱮᱥᱟᱢᱤᱥ, ᱦᱤᱱᱫᱤ, ᱤᱝᱞᱤᱥ, ᱵᱚᱨᱚ᱾ ᱟᱫᱚ ᱥᱟᱱᱛᱟᱲᱤ ᱠᱤᱛᱟᱹᱵ ᱫᱚ ᱵᱟᱹᱱᱩᱜᱼᱟ ᱱᱚᱰᱮ ᱫᱚ᱾ ᱟᱫᱚ ᱮᱱᱦᱚᱸ ᱡᱟᱦᱟᱸᱭ ᱠᱚ ᱡᱩᱫᱤ ᱠᱤᱨᱤᱧ ᱯᱮ ᱢᱮᱱᱠᱷᱟᱱ ᱱᱚᱰᱮ ᱦᱮᱡ ᱠᱟᱛᱮ ᱯᱮ ᱠᱤᱨᱤᱧ ᱤᱫᱤ ᱫᱟᱲᱮᱭᱟᱜᱼᱟ ᱟᱯᱮ ᱨᱮᱱ ᱜᱤᱫᱽᱨᱟᱹ ᱠᱚ ᱞᱟᱹᱜᱤᱫ ᱛᱮ᱾